ᱱᱚᱣᱟ ᱠᱟᱹᱦᱱᱤ ᱨᱮᱱᱟᱜ ᱧᱩᱛᱩᱢ ᱫᱚ ᱦᱩᱭᱩᱜ ᱠᱟᱱᱟ ᱵᱟᱦᱟ ᱪᱟᱸᱫᱚ᱾ ᱟᱵᱚ ᱠᱷᱮᱨᱣᱟᱞ ᱥᱟᱶᱛᱟ ᱨᱮ ᱵᱟᱦᱟ ᱯᱚᱨᱚᱵᱽ ᱯᱳᱭᱞᱳ ᱚᱠᱟ ᱞᱮᱠᱟ ᱠᱟᱛᱮ ᱮᱛᱚᱦᱚᱵ ᱞᱮᱱᱟ, ᱯᱷᱮᱰ ᱠᱷᱚᱱ ᱢᱩᱪᱟᱹᱫ ᱦᱟᱹᱵᱤᱡ ᱫᱮᱞᱟ ᱵᱚᱱ ᱟᱸᱡᱚᱢ ᱞᱮᱜᱮ᱾ ᱥᱮᱨᱢᱟ ᱯᱩᱨᱟᱹᱣ ᱠᱟᱛᱮ ᱪᱟᱞᱟᱜ ᱞᱟᱹᱜᱤᱫ ᱛᱮ ᱥᱟᱹᱛᱟᱹᱜ ᱠᱟᱱᱟᱭ ᱯᱩᱥ ᱥᱟᱠᱨᱟᱛ᱾ ᱮᱱ ᱦᱤᱞᱳᱜ ᱫᱚ ᱢᱟᱹᱱᱢᱤ ᱦᱚᱯᱚᱱ ᱠᱚᱫᱚ ᱥᱮᱛᱟᱜ ᱨᱮ ᱩᱢ ᱱᱟᱲᱠᱟ ᱠᱟᱛᱮ ᱜᱩᱲ, ᱛᱟᱵᱮᱱ, ᱯᱤᱴᱷᱟᱹ, ᱰᱚᱸᱵᱚᱜ ᱪᱟᱞ ᱠᱟᱛᱮ ᱠᱚ ᱵᱤᱫᱟᱹᱭ ᱠᱮᱫᱮᱭᱟ᱾ ᱫᱚᱥᱟᱨ ᱦᱤᱞᱳᱜ ᱫᱚᱭ ᱥᱮᱴᱮᱨ ᱮᱱᱟᱭ ᱱᱟᱣᱟ ᱥᱮᱨᱢᱟ ᱯᱳᱭᱞᱳ ᱢᱟᱜᱽ ᱵᱚᱸᱜᱟ᱾ ᱦᱟᱹᱛᱤ ᱥᱟᱫᱚᱢ ᱟᱛᱮ ᱠᱚ ᱟᱛᱟᱝ ᱫᱟᱨᱟᱢ ᱠᱮᱫᱮᱭᱟ᱾ ᱱᱟᱣᱟ ᱥᱮᱨᱢᱟ ᱵᱚᱪᱷᱚᱨ ᱫᱚ ᱪᱮᱛᱟᱱ ᱥᱤᱱᱤ ᱦᱟᱰᱜᱟᱨ ᱦᱚᱸᱭ ᱥᱚᱸᱜᱮ ᱫᱟᱨᱟᱣ ᱟᱠᱟᱱᱟ᱾ ᱥᱤᱧ ᱚᱛ ᱢᱤᱛᱛᱤᱠᱟ ᱫᱟᱨᱮ ᱥᱟᱠᱟᱢ ᱦᱟᱹᱞᱤ ᱦᱟᱹᱲᱭᱟᱹᱨ ᱛᱮ ᱞᱤᱞᱤ ᱵᱤᱪᱷᱤ ᱥᱟᱡᱟᱣ ᱟᱠᱟᱱᱟᱭ᱾ ᱚᱱᱟ ᱞᱤᱞᱤ ᱵᱤᱪᱷᱤ ᱦᱟᱹᱞᱤ ᱦᱟᱹᱲᱭᱟᱹᱨ ᱥᱟᱠᱟᱢ ᱫᱚ ᱩᱱᱤ ᱦᱚᱭ ᱵᱷᱟᱱᱰᱳ ᱚᱠᱟ ᱢᱩᱞᱩᱠ ᱪᱚᱭ ᱚᱴᱟᱝ ᱤᱫᱤ ᱠᱮᱫᱟᱭ᱾ ᱜᱚᱡ ᱫᱟᱨᱮ ᱨᱚᱦᱚᱲ ᱜᱮ ᱧᱮᱞᱚᱜ ᱠᱟᱱᱟ᱾ ᱞᱤᱞᱤ ᱵᱤᱪᱷᱤ ᱢᱤᱛᱛᱤᱠᱟ ᱫᱚ ᱱᱤᱥᱩᱱ ᱪᱟᱵᱟ ᱟᱠᱟᱱᱟ᱾ ᱵᱟᱝ ᱟᱸᱡᱚᱢᱚᱜ ᱠᱟᱱᱟ ᱛᱮᱨᱚᱢ ᱥᱮᱨᱮᱧ ᱨᱟᱦᱟ, ᱟᱨ ᱵᱟᱝ ᱟᱸᱡᱚᱢᱚᱜ ᱠᱟᱱᱟ ᱪᱮᱬᱮ ᱪᱮᱨᱮᱡ ᱨᱟᱦᱟ᱾ ᱵᱤᱞᱤᱧ ᱵᱟᱞᱟᱧ ᱠᱷᱟᱹᱞᱤ ᱜᱮ ᱧᱮᱞᱚᱜ ᱠᱟᱱᱟ, ᱢᱤᱛᱛᱤᱠᱟ ᱨᱮ ᱵᱷᱤᱰᱤ ᱠᱚ ᱫᱟᱹᱲᱟᱹᱜ ᱞᱮᱠᱟ᱾ ᱚᱱᱮ ᱩᱱᱨᱮ ᱛᱩᱠ ᱪᱮᱬᱮ ᱫᱚ ᱨᱚᱦᱚᱲ ᱫᱟᱨᱮ ᱰᱟᱹᱨ ᱨᱮ ᱫᱩᱲᱩᱵ ᱠᱟᱛᱮ ᱨᱟᱜ ᱨᱚᱫᱷᱚᱱ ᱛᱮ ᱢᱤᱛᱛᱤᱠᱟᱭ ᱞᱟᱲᱟᱜ ᱠᱟᱱᱟ᱾ ᱟᱹᱰᱤ ᱫᱟᱭᱟ ᱜᱮ ᱟᱬᱜᱚ ᱨᱟᱠᱟᱵ ᱮ ᱨᱟᱜ ᱨᱚᱫᱷᱚᱱ ᱫᱟ᱾ ᱛᱩᱠ ᱪᱮᱬᱮ ᱫᱚ ᱨᱟᱜ ᱨᱚᱫᱷᱚᱱ ᱟᱛᱮ ᱮ ᱢᱮᱱ ᱮᱫᱟ, "ᱦᱚᱭ ᱵᱷᱟᱱᱰᱳ, ᱪᱮᱫ ᱨᱮᱭᱟᱜ ᱩᱱᱟᱹᱜ ᱫᱩᱠ ᱫᱚᱢ ᱜᱤᱰᱤᱭᱟᱫᱤᱧᱟ? ᱚᱠᱟ ᱢᱩᱞᱩᱠ ᱪᱚᱢ ᱚᱴᱟᱝ ᱤᱫᱤ ᱠᱮᱫ ᱛᱤᱧᱟ ᱚᱲᱟᱜ ᱫᱩᱣᱟᱹᱨ? ᱱᱚᱜᱼᱚᱭ ᱱᱩᱱ ᱢᱟᱨᱟᱝ ᱪᱟᱹᱛ ᱵᱟᱹᱭᱥᱟᱹᱠᱷ ᱦᱚᱭ ᱞᱚᱞᱚ ᱫᱤᱱ ᱥᱮᱴᱮᱨᱚᱜ ᱠᱟᱱᱟ, ᱚᱠᱟ ᱨᱮᱫᱚᱧ ᱛᱟᱦᱮᱱᱟ?" ᱚᱱᱮ ᱚᱱᱟ ᱛᱩᱠ ᱪᱮᱬᱮᱭᱟᱜ ᱨᱟᱜ ᱥᱚᱨᱚᱜᱽᱯᱩᱨᱤ ᱨᱮ ᱥᱮᱱ ᱠᱟᱛᱮ ᱢᱟᱨᱟᱝ ᱵᱩᱨᱩᱣᱟᱜ ᱞᱩᱛᱩᱨ ᱨᱮ ᱛᱟᱨᱥᱮᱜ ᱠᱟᱱᱟ᱾ ᱛᱩᱠ ᱪᱮᱬᱮᱭᱟᱜ ᱨᱟᱜ ᱨᱚᱫᱷᱚᱱ ᱟᱸᱡᱚᱢ ᱛᱮ ᱢᱟᱨᱟᱝ ᱵᱩᱨᱩ ᱫᱚ ᱡᱟᱹᱯᱤᱫ ᱠᱷᱚᱱᱮ ᱮᱵᱷᱮᱱ ᱟᱠᱟᱱᱟᱭ᱾ ᱛᱩᱠ ᱪᱮᱬᱮᱭᱟᱜ ᱨᱟᱜ ᱨᱚᱫᱷᱚᱱ ᱟᱸᱡᱚᱢ ᱛᱮ ᱢᱟᱨᱟᱝ ᱵᱩᱨᱩ ᱫᱚ ᱛᱷᱤᱨ ᱵᱟᱭ ᱛᱟᱦᱮᱸ ᱫᱟᱲᱮᱭᱟᱫᱟ᱾ ᱢᱤᱛᱛᱤᱠᱟ ᱛᱮ ᱯᱷᱮᱰ ᱦᱮᱡ ᱮᱱᱟᱭ᱾ ᱢᱟᱨᱟᱝ ᱵᱩᱨᱩ ᱫᱚ ᱢᱤᱛᱛᱤᱠᱟ ᱨᱮ ᱛᱤᱸᱜᱩ ᱠᱟᱛᱮ ᱠᱚᱭᱚᱜ ᱞᱮᱫᱟᱭ᱾ ᱥᱟᱹᱨᱤᱜᱮ ᱢᱤᱛᱛᱤᱠᱟ ᱫᱚ ᱟᱹᱰᱤ ᱟᱱᱟᱪᱟᱨ ᱨᱮ ᱯᱟᱲᱟᱣ ᱟᱠᱟᱱᱟᱭ᱾ ᱚᱱᱟᱛᱮ ᱛᱩᱠ ᱪᱮᱬᱮ ᱫᱚ ᱨᱟᱜ ᱨᱚᱫᱷᱚᱱ ᱮᱫᱟᱭ ᱟᱨ ᱧᱮᱞᱮᱫ ᱠᱚᱣᱟᱭ ᱢᱟᱹᱱᱢᱤ ᱡᱤᱵᱽ ᱡᱤᱭᱟᱹᱞᱤ ᱦᱚᱸ ᱟᱹᱰᱤ ᱟᱱᱟᱴ ᱨᱮᱠᱚ ᱯᱟᱲᱟᱣ ᱟᱠᱟᱱᱟ᱾ ᱧᱮᱞ ᱠᱟᱛᱮ ᱢᱟᱨᱟᱝ ᱵᱩᱨᱩ ᱫᱚᱭ ᱢᱮᱱ ᱠᱮᱫᱟ, "ᱟᱫᱚ ᱛᱷᱤᱨ ᱵᱟᱹᱧ ᱛᱟᱦᱮᱱᱟ, ᱫᱟᱨᱮ ᱱᱟᱹᱲᱤ ᱨᱤᱧ ᱩᱯᱮᱞᱚᱜᱼᱟ᱾" ᱯᱷᱟᱹᱜᱩᱱ ᱠᱩᱱᱟᱹᱢᱤ ᱛᱮᱫᱚ ᱡᱷᱚᱛᱚ ᱫᱟᱨᱮ ᱱᱟᱹᱲᱤ ᱨᱮᱜᱮ ᱢᱟᱨᱟᱝ ᱵᱩᱨᱩᱣᱟᱜ ᱰᱚᱜᱚᱨ ᱧᱮᱞ ᱧᱟᱢ ᱜᱚᱜ ᱟᱠᱟᱱᱟ᱾ ᱜᱚᱡ ᱫᱟᱨᱮ ᱰᱟᱹᱨ ᱨᱮ ᱵᱟᱦᱟ ᱛᱮ ᱥᱟᱡᱟᱣ ᱟᱠᱟᱱᱟ᱾ ᱛᱮᱨᱚᱢ ᱢᱤᱛᱛᱤᱠᱟ ᱠᱚ ᱥᱮᱨᱮᱧ ᱛᱮᱠᱚ ᱟᱸᱫᱳᱲ ᱟᱠᱟᱫᱟ᱾ ᱵᱟᱹᱭᱥᱟᱹᱠᱷ ᱨᱮᱭᱟᱜ 10 ᱫᱤᱱ ᱛᱮ ᱡᱷᱚᱛᱚ ᱫᱟᱨᱮ ᱱᱟᱹᱲᱤ ᱦᱟᱹᱞᱤ ᱦᱟᱹᱲᱭᱟᱹᱨ ᱛᱮ ᱥᱟᱡᱟᱣ ᱟᱠᱟᱱᱟ᱾ ᱦᱟᱹᱞᱤ ᱦᱟᱹᱲᱭᱟᱹᱨ ᱥᱟᱠᱟᱢ ᱨᱮᱭᱟᱜ ᱦᱮᱢᱟᱞ ᱦᱚᱭ ᱛᱟᱨᱥᱮᱜ ᱠᱟᱱᱟ᱾ ᱫᱟᱨᱮ ᱥᱟᱠᱟᱢ ᱦᱮᱢᱟᱞ ᱰᱟᱹᱨ ᱨᱮ ᱫᱩᱲᱩᱵ ᱠᱟᱛᱮ ᱪᱟᱨᱮᱡ ᱠᱤᱥᱱᱤ ᱵᱚᱱᱟ ᱠᱚ ᱪᱮᱨᱮᱡᱚᱜ ᱠᱟᱱᱟ᱾ ᱚᱱᱟ ᱦᱟᱹᱞᱤ ᱦᱟᱹᱲᱭᱟᱹᱨ ᱥᱟᱠᱟᱢ ᱨᱮᱭᱟᱜ ᱦᱮᱢᱟᱞ ᱦᱚᱭᱛᱮ ᱫᱟᱜ ᱨᱤᱢᱤᱞ ᱵᱤᱡᱽᱞᱤ ᱡᱟᱹᱲᱤ ᱠᱮᱫᱟᱭ᱾ ᱫᱟᱜ ᱛᱮ ᱠᱷᱮᱛ ᱵᱟᱹᱫᱽ ᱪᱟᱯᱮ ᱟᱠᱟᱫᱟᱭ᱾ ᱨᱚᱴᱮ ᱵᱟᱹᱨᱩᱰᱟᱝ ᱥᱮᱨᱮᱧ ᱨᱟᱦᱟᱛᱮ ᱠᱷᱮᱛ ᱵᱟᱹᱫᱽ ᱠᱚ ᱟᱸᱫᱳᱲ ᱟᱠᱟᱫᱟ᱾ ᱟᱨ ᱢᱟᱹᱱᱢᱤ ᱦᱚᱯᱚᱱ ᱠᱚᱫᱚ ᱦᱩᱲᱩ ᱮᱲᱮ ᱮᱨᱵᱟ ᱟᱨᱡᱟᱣ ᱞᱟᱹᱜᱤᱫ ᱛᱮ ᱩᱨᱤᱡ ᱟᱲᱟᱨ ᱠᱚ ᱠᱮᱴᱮᱡᱮᱫ ᱛᱟᱠᱚᱣᱟ᱾ ᱵᱚᱨᱥᱟ ᱫᱤᱱ ᱥᱮᱴᱮᱨᱮᱱᱟ᱾ ᱦᱟᱹᱞᱤ ᱦᱟᱹᱲᱭᱟᱹᱨ ᱛᱮ ᱥᱟᱡᱟᱣ ᱮᱱᱟ ᱵᱟᱹᱫᱽ ᱵᱟᱹᱭᱦᱟᱹᱲ᱾ ᱠᱩᱫᱽᱨᱩ ᱦᱚᱸ ᱚᱱᱠᱟ ᱜᱮ ᱯᱟᱞᱚ ᱯᱩᱨᱩᱫᱷᱩᱞ ᱠᱟᱛᱮ ᱵᱤᱡᱷᱮᱱᱤ ᱠᱷᱚᱱ ᱵᱟᱭ ᱵᱮᱨᱮᱫ ᱫᱟᱲᱮᱭᱟᱜ ᱠᱟᱱᱟ᱾ ᱩᱱᱨᱮ ᱛᱩᱠ ᱪᱮᱬᱮ ᱞᱮᱠᱟ ᱜᱩᱫᱽᱨᱩ ᱨᱮᱱ ᱡᱤᱦᱩ ᱪᱮᱬᱮ ᱨᱟᱜ ᱮᱫ ᱛᱟᱭᱟᱭ᱾ ᱡᱤᱦᱩ ᱪᱮᱬᱮ ᱢᱮᱱ ᱮᱫᱟᱭ, "ᱦᱟᱭ ᱞᱤᱴᱟᱹ ᱜᱚᱸᱥᱟᱭ, ᱥᱚᱱᱟ ᱛᱮ ᱛᱚᱞ ᱠᱷᱟᱧᱪᱟᱨ ᱫᱚ ᱨᱟᱹᱯᱩᱫᱚᱜ ᱠᱟᱱ ᱛᱤᱧᱟ, ᱚᱠᱟ ᱨᱮᱫᱚᱧ ᱛᱟᱦᱮᱱᱟ?" ᱟᱹᱰᱤ ᱫᱟᱭᱟ ᱜᱮ ᱨᱟᱜ ᱨᱚᱫᱷᱚᱱ ᱮᱫᱟᱭ᱾ ᱡᱤᱦᱩ ᱪᱮᱬᱮ ᱨᱟᱜ ᱨᱚᱫᱷᱚᱱ ᱛᱮ ᱢᱤᱛᱛᱤᱠᱟ ᱨᱮᱭᱟᱜ ᱫᱷᱩᱲᱤ ᱰᱤᱜᱽᱞᱟᱹᱜ ᱠᱟᱱᱟ᱾ ᱩᱱᱨᱮ ᱢᱟᱨᱟᱝ ᱵᱩᱨᱩ ᱫᱚ ᱢᱟᱹᱡᱷᱤ ᱮᱨᱟ ᱱᱟᱭᱠᱮ ᱮᱨᱟᱭ ᱵᱮᱨᱮᱫᱮᱫ ᱠᱤᱱᱟᱭ᱾ "ᱢᱟ ᱵᱮᱨᱮᱫ ᱢᱮ ᱱᱟᱢᱡᱟ ᱮᱨᱟ, ᱢᱟ ᱵᱮᱨᱮᱫ ᱢᱮ ᱱᱟᱭᱠᱮ ᱮᱨᱟ, ᱢᱤᱛᱛᱤᱠᱟ ᱫᱚ ᱢᱟᱥᱮ ᱧᱮᱞ ᱵᱮᱱ, ᱜᱩᱫᱽᱨᱩᱣᱟᱜ ᱥᱟᱦᱮᱫ ᱛᱮ ᱫᱷᱩᱲᱤ ᱫᱚ ᱚᱴᱟᱝ ᱮᱱ, ᱢᱤᱛᱛᱤᱠᱟ ᱧᱩᱛ ᱜᱮ ᱧᱮᱞᱚᱜ ᱠᱟᱱᱟ᱾ ᱢᱟᱥᱮ ᱟᱛᱮᱱ ᱵᱮᱱ᱾" ᱛᱩᱠ ᱪᱮᱬᱮ ᱞᱮᱠᱟ ᱡᱤᱦᱩ ᱪᱮᱬᱮ ᱢᱤᱛᱛᱤᱠᱟ ᱨᱮ ᱢᱟᱰᱮᱨ ᱛᱮ ᱨᱟᱜ ᱨᱚᱫᱷᱚᱱ ᱮᱫᱟᱭ, "ᱢᱟ ᱵᱮᱨᱮᱫ ᱢᱮ ᱢᱟᱹᱡᱷᱤ ᱮᱨᱟ, ᱢᱟ ᱵᱮᱨᱮᱫ ᱢᱮ ᱱᱟᱭᱠᱮ ᱮᱨᱟ᱾" ᱜᱩᱫᱽᱨᱩ ᱨᱮᱱ ᱡᱤᱦᱩ ᱪᱮᱬᱮ ᱞᱮᱠᱟ ᱦᱟᱯᱮᱱ ᱟᱵᱮᱱ ᱨᱮᱱ ᱡᱤᱦᱩ ᱪᱮᱬᱮ ᱦᱚᱸ ᱚᱱᱠᱟ ᱠᱤᱱ ᱨᱟᱜ ᱟᱹᱪᱩᱨᱟ᱾ ᱢᱤᱫ ᱵᱟᱨ ᱫᱤᱱ ᱛᱟᱭᱚᱢ ᱜᱩᱫᱽᱨᱩ ᱫᱚ ᱫᱷᱩᱲᱤ ᱫᱷᱟᱹᱨᱛᱤ ᱮᱱᱟᱭ᱾ ᱥᱚᱱᱟ ᱛᱮ ᱛᱚᱞ ᱠᱷᱟᱧᱪᱟᱨ ᱫᱚ ᱨᱟᱹᱯᱩᱫ ᱮᱱᱟ᱾ ᱟᱛᱳ ᱥᱳᱞᱳ ᱟᱱᱟ ᱫᱚ ᱢᱟᱲᱮ ᱨᱮ ᱡᱚᱨᱟ ᱤᱫᱤ ᱠᱟᱛᱮ ᱯᱮ ᱫᱷᱟᱣ ᱛᱮᱠᱚ ᱟᱹᱪᱩᱨ ᱠᱮᱫᱟ ᱟᱨ ᱠᱚ ᱡᱟᱭᱜᱟ ᱠᱟᱫᱟ᱾ ᱩᱱᱨᱮ ᱛᱩᱠ ᱪᱮᱬᱮ ᱞᱮᱠᱟ ᱡᱤᱦᱩ ᱪᱮᱬᱮ ᱫᱚ ᱨᱟᱜ ᱮᱫᱟᱭ, "ᱫᱮᱥ ᱪᱚᱝ ᱟᱹᱪᱩᱨᱮᱱ, ᱫᱤᱥᱚᱢ ᱪᱚᱝ ᱵᱤᱦᱚᱨᱮᱱ, ᱢᱤᱛᱛᱤᱠᱟ ᱢᱟᱰᱮᱨ ᱨᱮ ᱡᱟ ᱜᱚᱸᱥᱟᱭ ᱡᱤᱦᱩ ᱫᱚᱭ ᱨᱟᱜᱟ, ᱰᱟᱦᱟᱨ ᱢᱟ ᱫᱷᱩᱲᱤ ᱨᱮ ᱡᱟ ᱜᱚᱸᱥᱟᱭ ᱜᱩᱫᱽᱨᱩ ᱫᱚᱭ ᱢᱮᱥᱟᱭᱮᱱ᱾" ᱱᱚᱣᱟ ᱠᱟᱛᱷᱟ ᱠᱚᱫᱚ ᱱᱟᱭᱠᱮ ᱮᱨᱟ ᱠᱩᱠᱢᱩ ᱛᱮ ᱧᱮᱞ ᱮᱫᱟ᱾ ᱱᱟᱭᱠᱮ ᱮᱨᱟ ᱫᱚ ᱟᱪᱠᱟ ᱜᱮ ᱵᱮᱨᱮᱫ ᱠᱟᱛᱮ ᱠᱩᱠᱢᱩ ᱨᱮᱭᱟᱜ ᱠᱟᱛᱷᱟᱭ ᱛᱮᱞᱟᱣᱟᱭ ᱠᱟᱱᱟ᱾ "ᱱᱟᱢᱡᱟ ᱮᱨᱟ, ᱪᱮᱫ ᱞᱮᱠᱟᱧ ᱠᱩᱠᱢᱩ ᱞᱮᱫᱟ, ᱚᱱᱠᱟ ᱜᱮ ᱢᱤᱛᱛᱤᱠᱟ ᱨᱮ ᱟᱸᱡᱚᱢᱚᱜ ᱠᱟᱱᱟ᱾" ᱩᱱᱨᱮ ᱢᱟᱹᱡᱷᱤ ᱮᱨᱟ ᱦᱚᱸᱭ ᱛᱮᱞᱟ ᱠᱮᱫᱟ, "ᱟᱢᱟᱜ ᱠᱩᱠᱢᱩ ᱞᱮᱠᱟ ᱜᱮ ᱤᱧᱟᱹᱜ ᱠᱩᱠᱢᱩ ᱦᱚᱸ, ᱵᱟᱱᱟ ᱦᱚᱲᱟᱜ ᱠᱩᱠᱢᱩ ᱜᱮ ᱢᱤᱫ ᱟᱠᱟᱱ ᱛᱟᱞᱟᱝᱟ᱾" ᱩᱱᱨᱮ ᱱᱟᱭᱠᱮ ᱮᱨᱟᱭ ᱢᱮᱱ ᱠᱮᱫᱟᱭ, "ᱛᱟᱦᱞᱮ ᱪᱮᱫ ᱞᱟᱝ ᱪᱤᱠᱟᱹᱭᱟ?" ᱢᱟᱹᱡᱷᱤ ᱮᱨᱟᱭ ᱛᱮᱞᱟ ᱨᱩᱣᱟᱹᱲ ᱠᱮᱫᱟᱭ, "ᱟᱞᱟᱝ ᱚᱦᱚ ᱞᱟᱝ ᱪᱤᱠᱟᱹᱲ ᱠᱮᱭᱟ, ᱢᱟᱹᱡᱷᱤ ᱟᱨ ᱱᱟᱭᱠᱮ ᱞᱟᱝ ᱞᱟᱹᱭ ᱟᱹᱠᱤᱱᱟ, ᱩᱱᱠᱤᱱ ᱜᱮᱠᱤᱱ ᱪᱤᱠᱟᱹᱲᱟ᱾" ᱢᱟᱹᱡᱷᱤ ᱟᱨ ᱱᱟᱭᱠᱮ ᱴᱷᱮᱱ ᱠᱟᱛᱷᱟ ᱠᱤᱱ ᱩᱪᱟᱹᱲ ᱠᱮᱫᱟ᱾ ᱢᱟᱹᱡᱷᱤ ᱟᱨ ᱱᱟᱭᱠᱮ ᱠᱩᱠᱢᱩ ᱨᱮᱭᱟᱜ ᱡᱚᱥ ᱜᱩᱱᱤ ᱵᱷᱟᱹᱵᱤ ᱠᱟᱛᱮ ᱞᱤᱴᱟᱹ ᱜᱚᱸᱥᱟᱭ ᱴᱷᱮᱱ ᱠᱤᱱ ᱯᱷᱮᱰ ᱮᱱᱟ᱾ ᱞᱤᱴᱟᱹ ᱜᱚᱸᱥᱟᱭ ᱫᱚ ᱠᱩᱠᱢᱩ ᱨᱮᱭᱟᱜ ᱠᱟᱛᱷᱟ ᱠᱤᱱ ᱩᱪᱟᱹᱲ ᱟᱫᱮᱭᱟ᱾ ᱞᱤᱴᱟᱹ ᱜᱚᱸᱥᱟᱭ ᱫᱚ ᱢᱤᱛᱛᱤᱠᱟ ᱥᱮᱫ ᱠᱚᱭᱚᱜ ᱠᱟᱛᱮ ᱞᱟᱹᱭ ᱮᱫᱟᱭ, ᱵᱟᱯᱫᱷᱚᱱ, ᱱᱚᱣᱟ ᱠᱩᱠᱢᱩ ᱫᱚ ᱟᱹᱰᱤ ᱵᱷᱟᱜᱮ ᱠᱩᱠᱢᱩ ᱠᱟᱱ ᱛᱟᱵᱮᱱᱟ᱾ ᱢᱤᱛᱛᱤᱠᱟ ᱨᱮ ᱡᱟᱦᱟᱸ ᱵᱮᱱ ᱧᱮᱞ ᱧᱟᱢ ᱟᱠᱟᱫ ᱟᱨ ᱵᱮᱱ ᱟᱸᱡᱚᱢ ᱟᱠᱟᱫ, ᱚᱱᱟ ᱫᱚ ᱢᱟᱨᱟᱝ ᱵᱩᱨᱩᱣᱟᱜ ᱪᱷᱚᱞ ᱠᱟᱱᱟ᱾ ᱱᱟᱭᱠᱮᱭᱟᱜ ᱛᱤ ᱛᱮ ᱫᱮᱵᱟ ᱥᱮᱵᱟᱭ ᱧᱟᱢ ᱠᱟᱱᱟ᱾ ᱩᱱᱨᱮ ᱱᱟᱭᱠᱮ ᱠᱩᱞᱤ ᱡᱚᱝ ᱠᱟᱱᱟᱭ, ᱛᱟᱦᱞᱮ ᱜᱚᱸᱥᱟᱭ, ᱚᱠᱟ ᱫᱤᱱ ᱦᱤᱞᱳᱜ ᱫᱩᱧ ᱫᱮᱵᱟ ᱥᱮᱵᱟᱣᱟᱭᱟ? ᱨᱤᱦᱤᱲ ᱫᱤᱱᱮᱢ ᱞᱟᱹᱭ ᱟᱹᱧᱟ᱾ ᱩᱱᱨᱮ ᱢᱟᱨᱟᱝ ᱵᱩᱨᱩ ᱥᱟᱹᱠᱷᱤ ᱥᱚᱵᱷᱟ ᱨᱮᱭᱟᱜ ᱠᱟᱛᱷᱟᱭ ᱞᱟᱹᱭ ᱠᱮᱫᱟ᱾ ᱯᱷᱟᱹᱜᱩᱱ ᱪᱟᱸᱫᱚ ᱨᱮᱭᱟᱜ ᱠᱩᱱᱟᱹᱢᱤ ᱪᱟᱸᱫᱚ ᱨᱮ, ᱚᱱᱟ ᱠᱩᱱᱟᱹᱢᱤ ᱪᱟᱸᱫᱚ ᱨᱮ ᱜᱚᱡ ᱫᱟᱨᱮ ᱰᱟᱹᱨ ᱵᱟᱦᱟ ᱛᱮ ᱥᱟᱡᱟᱣ ᱟᱠᱟᱱᱟ᱾ ᱚᱱᱟ ᱵᱟᱦᱟ ᱰᱟᱹᱨ ᱨᱮ ᱜᱩᱫᱽᱨᱩᱜ ᱨᱮᱱ ᱡᱤᱦᱩ ᱪᱮᱬᱮ ᱛᱷᱟᱹᱭᱮ ᱧᱟᱢ ᱠᱮᱫᱟ᱾ ᱚᱱᱟᱛᱮ ᱢᱟᱨᱟᱝ ᱵᱩᱨᱩ ᱫᱮᱵᱟ ᱥᱮᱵᱟ ᱫᱚ ᱯᱷᱟᱹᱜᱩᱱ ᱠᱩᱱᱟᱹᱢᱤ᱾ ᱢᱟᱹᱡᱷᱤ ᱟᱨ ᱱᱟᱭᱠᱮ ᱫᱚ ᱨᱩᱣᱟᱹᱲ ᱦᱮᱡ ᱠᱟᱛᱮ ᱜᱚᱰᱮᱛ ᱠᱤᱱ ᱩᱪᱟᱹᱲ ᱟᱫᱮᱭᱟ ᱠᱟᱛᱷᱟ᱾ ᱜᱚᱰᱮᱛ ᱫᱚ ᱟᱛᱳ ᱥᱳᱞᱳ ᱟᱱᱟ ᱡᱟᱣᱨᱟ ᱠᱟᱛᱮ ᱢᱟᱹᱡᱷᱤ ᱫᱚ ᱥᱟᱹᱜᱩᱱ ᱵᱟᱦᱟ ᱨᱮᱭᱟᱜ ᱫᱤᱱᱮ ᱞᱟᱹᱭ ᱠᱮᱫᱟ᱾ ᱯᱷᱟᱹᱜᱩᱱ ᱠᱩᱱᱟᱹᱢᱤ ᱢᱟᱨᱟᱝ ᱵᱩᱨᱩᱣᱟᱜ ᱫᱮᱵᱟ ᱥᱮᱵᱟ ᱠᱟᱛᱷᱟ᱾ ᱟᱛᱳ ᱥᱳᱞᱳ ᱟᱱᱟ ᱫᱚ ᱢᱟᱨᱟᱝ ᱵᱩᱨᱩᱣᱟᱜ ᱫᱮᱵᱟ ᱥᱮᱵᱟ ᱠᱟᱛᱷᱟ ᱠᱚ ᱥᱟᱹᱜᱩᱱ ᱫᱚᱦᱚ ᱠᱮᱫᱟ᱾ ᱯᱷᱟᱹᱜᱩᱱ ᱠᱩᱱᱟᱹᱢᱤ ᱦᱤᱞᱳᱜ ᱫᱚ ᱱᱮᱢᱟᱪᱟᱨ ᱠᱟᱛᱮ ᱱᱟᱭᱠᱮ ᱫᱚᱭ ᱢᱮᱱᱟᱭᱟ, ᱥᱮᱛᱟᱜ ᱥᱮᱛᱟᱜ ᱦᱚᱞᱚᱝ ᱜᱩᱸᱰᱟᱹ ᱠᱟᱛᱮ ᱡᱩᱨᱤ ᱥᱟᱨᱡᱚᱢ ᱵᱩᱴᱟᱹ ᱨᱮ ᱠᱷᱚᱸᱰ ᱵᱮᱱᱟᱣ ᱠᱟᱛᱮ ᱢᱟᱨᱟᱝ ᱵᱩᱨᱩᱣᱟᱜ ᱫᱮᱵᱟ ᱥᱮᱵᱟ ᱮᱫᱟᱭ᱾ ᱟᱛᱳ ᱥᱳᱞᱳ ᱟᱱᱟ ᱫᱚᱠᱚ ᱥᱟᱹᱠᱷᱤ ᱥᱚᱵᱷᱟ ᱟᱫᱟ᱾ ᱱᱚᱣᱟ ᱠᱟᱹᱦᱱᱤ ᱫᱚ ᱱᱚᱰᱮ ᱜᱮ ᱢᱩᱪᱟᱹᱫ ᱮᱱᱟ᱾